ᱥᱚᱱᱟ ᱢᱮᱛᱟ ᱠᱟᱛᱮᱢ ᱵᱩᱞᱟᱹᱣ ᱠᱤᱫᱤᱧ᱾ ᱦᱚᱲᱢᱚ ᱨᱮᱱᱟᱝ ᱡᱚᱛᱚ ᱠᱷᱚᱱᱟᱝ ᱯᱮᱨᱮᱡ ᱠᱮᱛᱤᱧ᱾ ᱦᱟᱭ ᱨᱮ ᱫᱩᱞᱟᱹᱲ ᱛᱤᱧ, ᱦᱟᱭ ᱨᱮ ᱜᱟᱛᱮ ᱛᱤᱧ, ᱚᱠᱚᱭ ᱠᱷᱟᱹᱛᱤᱨ ᱤᱧ ᱫᱚᱭᱮᱢ ᱰᱷᱤᱞᱟᱹᱣ ᱠᱤᱫᱤᱧᱟ? ᱛᱤᱠᱤᱱ ᱛᱟᱨᱟᱥᱤᱧ ᱩᱭᱦᱟᱹᱨ ᱢᱮ ᱜᱟᱛᱮ ᱛᱤᱧ, ᱛᱟᱨᱟ ᱛᱚᱨᱟ ᱱᱚᱣᱟ ᱢᱚᱱᱮ ᱟᱢᱮ ᱠᱷᱚᱡᱮᱫ ᱛᱤᱧ᱾ ᱟᱢᱟᱜ ᱫᱩᱞᱟᱹᱲ ᱱᱤᱥᱟᱹ ᱛᱮ ᱵᱩᱞᱟᱹᱱ ᱵᱩᱞᱟᱹᱱ, ᱱᱚᱣᱟ ᱤᱧᱟᱜ ᱢᱚᱱᱮ ᱜᱟᱛᱮ᱾ ᱦᱮᱞᱳ ᱜᱟᱛᱮ ᱠᱚ, ᱛᱚᱵᱮ ᱟᱯᱮ ᱱᱚᱣᱟ ᱭᱩᱴᱩᱵ ᱪᱮᱱᱮᱞ ᱨᱮ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱫᱚ ᱢᱩᱪᱟᱹᱫ ᱦᱟᱹᱵᱤᱡ ᱧᱮᱞ ᱢᱩᱪᱟᱹᱫ ᱛᱟᱵᱚᱱ ᱯᱮ᱾ ᱟᱨ ᱱᱚᱣᱟ ᱵᱷᱤᱰᱤᱭᱳ ᱨᱮ ᱠᱟᱥᱴ ᱞᱮᱠᱟᱭ ᱠᱟᱹᱢᱤ ᱟᱠᱟᱫ ᱛᱟᱵᱚᱱᱟ ᱥᱳᱱᱩ ᱢᱩᱨᱢᱩ ᱟᱨ ᱯᱩᱱᱟᱹᱢ ᱥᱚᱨᱮᱱ, ᱰᱟᱭᱨᱮᱠᱴᱚᱨ ᱞᱮᱠᱟᱭ ᱠᱟᱹᱢᱤ ᱟᱠᱟᱫ ᱛᱟᱵᱚᱱᱟ ᱟᱡᱤᱛ ᱴᱩᱰᱩ, ᱟᱨ ᱥᱤᱝᱜᱟᱨ ᱞᱮᱠᱟᱭ ᱠᱟᱹᱢᱤ ᱟᱠᱟᱫ ᱛᱟᱵᱚᱱᱟ ᱨᱟᱡᱩ ᱥᱚᱨᱮᱱ ᱟᱨ ᱢᱚᱧᱡᱩ ᱢᱩᱨᱢᱩ᱾ ᱟᱨ ᱱᱚᱣᱟ ᱥᱮᱨᱮᱧ ᱫᱚ ᱚᱞ ᱥᱟᱯᱲᱟᱣ ᱟᱠᱟᱫ ᱛᱟᱵᱚᱱᱟ ᱨᱟᱡᱽ ᱵᱚᱱᱩᱥ ᱢᱩᱨᱢᱩ᱾ ᱱᱚᱣᱟ ᱵᱷᱤᱰᱤᱭᱳ ᱨᱮ ᱠᱮᱢᱮᱨᱟᱢᱮᱱ ᱞᱮᱠᱟᱭ ᱠᱟᱹᱢᱤ ᱟᱠᱟᱫ ᱛᱟᱵᱚᱱᱟ ᱞᱩᱠᱟᱹᱭ ᱥᱟᱱᱛᱳᱥ᱾ ᱟᱨ ᱱᱚᱣᱟ ᱵᱷᱤᱰᱤᱭᱳ ᱫᱚ ᱮᱰᱤᱴᱤᱝ ᱢᱤᱞᱟᱹᱣ ᱟᱠᱟᱫ ᱛᱟᱵᱚᱱᱟ ᱟᱡᱤᱛ ᱴᱩᱰᱩ᱾ ᱟᱨ ᱱᱚᱣᱟ ᱵᱷᱤᱰᱤᱭᱳ ᱨᱮᱱᱟᱜ ᱧᱩᱛᱩᱢ ᱫᱚ ᱠᱟᱱ ᱛᱟᱵᱚᱱᱟ ᱳ ᱨᱮ ᱜᱟᱛᱮ ᱨᱮ᱾ ᱟᱨ ᱜᱟᱛᱮ ᱠᱚ, ᱱᱚᱣᱟ ᱵᱷᱤᱰᱤᱭᱳ ᱫᱚ ᱱᱤᱭᱟᱹ ᱭᱩᱴᱩᱵ ᱪᱮᱱᱮᱞ ᱨᱮᱯᱮ ᱧᱮᱞ ᱧᱟᱢ ᱛᱟᱵᱚᱱᱟ, ᱟᱞᱮ ᱫᱤᱥᱚᱢ ᱯᱨᱚᱰᱟᱠᱥᱚᱱ᱾ ᱟᱯᱮ ᱱᱚᱣᱟ ᱭᱩᱴᱩᱵ ᱪᱮᱱᱮᱞ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱞᱟᱭᱤᱠ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱦᱚᱲᱢᱚ ᱨᱮᱱᱟᱝ ᱡᱚᱛᱚ ᱠᱷᱚᱱᱟᱝ ᱯᱮᱨᱮᱡ ᱠᱮᱛᱤᱧ᱾ ᱦᱟᱭ ᱨᱮ ᱫᱩᱞᱟᱹᱲ ᱛᱤᱧ, ᱦᱟᱭ ᱨᱮ ᱜᱟᱛᱮ ᱛᱤᱧ, ᱚᱠᱚᱭ ᱠᱷᱟᱹᱛᱤᱨ ᱤᱧ ᱫᱚᱭᱮᱢ ᱰᱷᱤᱞᱟᱹᱣ ᱠᱤᱫᱤᱧᱟ? ᱟᱨ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱠᱩᱥᱤ ᱯᱮ ᱵᱩᱡᱷᱟᱹᱣ ᱠᱮᱫ ᱛᱟᱵᱚᱱᱟ, ᱛᱚ ᱞᱟᱭᱤᱠ, ᱥᱮᱭᱟᱨ ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱟᱨ ᱱᱚᱣᱟ ᱵᱷᱤᱰᱤᱭᱳ ᱨᱮ ᱠᱟᱥᱴ ᱞᱮᱠᱟᱭ ᱠᱟᱹᱢᱤ ᱟᱠᱟᱫ ᱛᱟᱵᱚᱱᱟ ᱡᱚᱱᱤ ᱡᱮᱠᱥᱚᱱ ᱡᱳᱦᱤ᱾ ᱟᱨ ᱱᱚᱣᱟ ᱵᱷᱤᱰᱤᱭᱳ ᱨᱮ ᱟᱲᱟᱝ ᱛᱮ ᱥᱟᱡᱟᱣ ᱥᱟᱯᱲᱟᱣ ᱟᱠᱟᱫ ᱛᱟᱵᱚᱱᱟ ᱢᱟᱱᱤᱥᱟ ᱵᱮᱥᱨᱟ᱾ ᱟᱨ ᱱᱚᱣᱟ ᱥᱮᱨᱮᱧ ᱫᱚ ᱚᱞ ᱥᱟᱯᱲᱟᱣ ᱟᱠᱟᱫ ᱛᱟᱵᱚᱱᱟ ᱨᱟᱢᱮᱥ ᱦᱮᱢᱵᱨᱚᱢ᱾ ᱟᱨ ᱢᱤᱭᱩᱡᱤᱠ ᱫᱚ ᱨᱮᱠᱚᱨᱰᱤᱝ ᱟᱠᱟᱫ ᱛᱟᱵᱚᱱᱟ ᱦᱤᱢᱟᱛ ᱠᱩᱡᱩᱨ ᱨᱟᱸᱪᱤ᱾ ᱟᱨ ᱱᱚᱣᱟ ᱵᱷᱤᱰᱤᱭᱳ ᱫᱚ ᱮᱰᱤᱴᱤᱝ ᱢᱤᱞᱟᱹᱣ ᱟᱠᱟᱫ ᱛᱟᱵᱚᱱᱟ ᱥᱮ ᱱᱚᱣᱟ ᱵᱷᱤᱰᱤᱭᱳ ᱨᱮ ᱠᱮᱢᱮᱨᱟᱢᱮᱱ ᱞᱮᱠᱟᱭ ᱠᱟᱹᱢᱤ ᱟᱠᱟᱫ ᱛᱟᱵᱚᱱ ᱯᱨᱚᱫᱤᱯ ᱨᱟᱡᱟ᱾ ᱟᱨ ᱜᱟᱛᱮ ᱠᱚ, ᱱᱚᱣᱟ ᱵᱷᱤᱰᱤᱭᱳ ᱨᱮᱱᱟᱜ ᱧᱩᱛᱩᱢ ᱫᱚ ᱠᱟᱱ ᱛᱟᱵᱚᱱᱟ ᱫᱩᱞᱟᱹᱲ ᱛᱟᱢᱤᱧ ᱫᱤᱥᱟᱹᱭᱟ᱾ ᱟᱨ ᱱᱚᱣᱟ ᱵᱷᱤᱰᱤᱭᱳ ᱫᱚ ᱱᱤᱭᱟᱹ ᱭᱩᱴᱩᱵ ᱪᱮᱱᱮᱞ ᱯᱮ ᱧᱮᱞ ᱧᱟᱢ ᱛᱟᱵᱚᱱᱟ ᱨᱟᱢᱮᱥ ᱦᱮᱢᱵᱨᱚᱢ ᱚᱯᱷᱤᱥᱤᱭᱟᱞ᱾ ᱟᱯᱮ ᱱᱚᱣᱟ ᱭᱩᱴᱩᱵ ᱪᱮᱱᱮᱞ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱞᱟᱭᱤᱠ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ ᱟᱨ ᱠᱚᱢᱮᱱᱴ᱾